ᱥᱮ ᱥᱟᱜᱟᱲ ᱜᱟᱹᱰᱤ ᱨᱮ ᱪᱮᱫ ᱨᱟᱡᱽᱱᱤᱛᱤᱭᱟᱜ ᱪᱷᱟᱯ? 2024 ᱤᱞᱮᱠᱥᱚᱱ ᱞᱟᱹᱜᱤᱫ ᱵᱤᱡᱮᱯᱤᱭᱟᱜ ᱢᱟᱥᱴᱟᱨ ᱯᱞᱟᱱ ᱵᱟᱝ ᱠᱟᱱᱟ ᱛᱚ? ᱟᱹᱫᱤᱵᱟᱹᱥᱤ ᱠᱚ ᱡᱩᱢᱤᱫ ᱠᱚ ᱞᱟᱹᱜᱤᱫ ᱛᱮ ᱪᱮᱫ ᱜᱩᱨᱩ ᱜᱚᱢᱠᱮ ᱛᱤᱠᱤᱱᱟᱜ ᱵᱮᱵᱚᱦᱟᱨ ᱦᱩᱭᱩᱜ ᱠᱟᱱᱟ? ᱡᱟᱦᱟᱸ ᱯᱟᱹᱨᱥᱤ ᱥᱟᱜᱟᱲ ᱜᱟᱹᱰᱤ ᱜᱩᱨᱩ ᱜᱚᱢᱠᱮ ᱛᱤᱠᱤᱱᱟᱜ ᱵᱩᱠᱟᱹ ᱛᱚᱯᱟ ᱴᱷᱟᱶ ᱰᱟᱸᱰᱵᱩᱥ ᱠᱷᱚᱱ ᱚᱰᱚᱠ ᱟᱠᱟᱱᱟ, ᱫᱤᱥᱚᱢ ᱫᱤᱥᱚᱢ ᱮ ᱫᱟᱬᱟᱱ ᱠᱟᱱᱟ ᱯᱟᱹᱨᱥᱤ ᱪᱷᱟᱨᱟᱣ ᱯᱟᱥᱱᱟᱣ ᱞᱟᱹᱜᱤᱫ, ᱚᱱᱟᱨᱮ ᱧᱮᱞᱚᱜ ᱠᱟᱱᱟ ᱡᱮ ᱵᱤᱡᱮᱯᱤ ᱨᱤᱱ ᱦᱚᱲ ᱠᱚᱜᱮ ᱠᱚ ᱯᱚᱨᱤᱪᱟᱞᱚᱱᱟᱭᱮᱫᱼᱟ᱾ ᱜᱩᱨᱩ ᱜᱚᱢᱠᱮ ᱛᱤᱠᱤᱱ ᱨᱤᱱ ᱜᱚᱲᱚᱢ ᱠᱚᱲᱟ ᱪᱩᱱᱤᱭᱟᱱ ᱨᱚᱜᱷᱩ ᱢᱩᱨᱢᱩ ᱛᱤᱠᱤᱱ ᱫᱚ ᱪᱮᱫ ᱵᱤᱡᱮᱯᱤ ᱨᱤᱱ ᱪᱟᱢᱪᱟ ᱠᱟᱱᱟ ᱠᱤᱱ? ᱪᱤᱠᱤ ᱫᱚᱨᱚᱫᱤᱭᱟᱹ, ᱪᱤᱠᱤ ᱪᱷᱟᱨᱟᱣ, ᱥᱟᱶᱛᱟ ᱫᱩᱞᱟᱹᱲᱤᱭᱟᱹ ᱦᱚᱲ ᱠᱚ ᱥᱟᱞᱟᱜ ᱵᱟᱝ ᱧᱟᱯᱟᱢ ᱠᱟᱛᱮ ᱵᱤᱡᱮᱯᱤ ᱨᱤᱱ ᱪᱟᱢᱪᱟ ᱠᱚ ᱤᱫᱤ ᱠᱟᱛᱮ ᱜᱮ ᱯᱟᱹᱨᱥᱤ ᱥᱟᱜᱟᱲ ᱜᱟᱹᱰᱤ ᱫᱚ ᱟᱹᱛᱩ ᱟᱹᱛᱩᱭ ᱫᱟᱬᱟᱱ ᱠᱟᱱᱟ᱾ ᱚᱱᱟ ᱦᱚᱸ ᱵᱤᱡᱮᱯᱤ ᱨᱤᱱ ᱵᱷᱳᱴᱚᱨ ᱠᱚᱴᱷᱮᱱᱮ ᱥᱮᱱᱚᱜ ᱠᱟᱱᱟ᱾ ᱱᱚᱣᱟ ᱯᱟᱹᱨᱥᱤ ᱥᱟᱜᱟᱲ ᱜᱟᱹᱰᱤ ᱫᱚ ᱪᱮᱫ ᱱᱟᱯᱟᱭᱟᱜ ᱮ ᱠᱟᱹᱢᱤᱭᱮᱫᱼᱟ ᱛᱚ? ᱱᱚᱣᱟ ᱫᱚ 2025 ᱚᱞᱪᱤᱠᱤ ᱢᱤᱥᱚᱱ ᱠᱟᱱᱟ ᱥᱮ 2024 ᱤᱞᱮᱠᱥᱚᱱ ᱨᱮᱭᱟᱜ ᱵᱤᱡᱮᱯᱤᱭᱟᱜ ᱤᱞᱮᱠᱥᱚᱱ ᱯᱨᱚᱪᱟᱨ ᱠᱟᱱᱟ? ᱟᱨ ᱱᱚᱣᱟ ᱠᱟᱛᱷᱟ ᱠᱚ ᱧᱮᱞ ᱠᱟᱛᱮ ᱫᱤᱥᱚᱢ ᱦᱚᱲ ᱫᱚ ᱱᱤᱛ ᱦᱟᱹᱨᱤᱡ ᱠᱚ ᱡᱟᱹᱯᱤᱫ ᱟᱠᱟᱫ ᱜᱮᱭᱟ ᱥᱮ ᱵᱟᱰᱟᱭ ᱜᱮ ᱵᱟᱠᱚ ᱵᱟᱰᱟᱭ ᱡᱚᱝ ᱠᱟᱱᱟ? ᱱᱚᱣᱟ ᱜᱮ ᱠᱩᱠᱞᱤ ᱛᱟᱦᱮᱸᱭᱮᱱᱟ ᱫᱤᱥᱚᱢ ᱦᱚᱲ ᱠᱚᱴᱷᱮᱱ ᱡᱮ ᱱᱚᱣᱟ ᱫᱚ ᱛᱤᱱᱟᱹᱜ ᱴᱷᱤᱠ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ? ᱠᱚᱢᱮᱱᱴ ᱠᱟᱛᱮ ᱵᱟᱰᱟᱭ ᱦᱚᱪᱚ ᱵᱚᱱ ᱯᱮ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾ ᱟᱹᱰᱤ ᱜᱟᱱ ᱠᱟᱛᱷᱟ ᱫᱚ ᱱᱟᱦᱟᱜ ᱵᱟᱹᱧ ᱞᱟᱹᱭᱟ, ᱛᱚ ᱱᱤᱱᱟᱹᱜ ᱤᱧ ᱞᱟᱹᱭᱟ, ᱟᱵᱚ ᱱᱤᱛᱚᱜ ᱱᱚᱝᱠᱟᱱ ᱚᱵᱚᱥᱛᱷᱟ ᱨᱮ ᱢᱮᱱᱟᱜ ᱵᱚᱱᱟ, ᱛᱚ ᱟᱵᱚ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨ ᱱᱚᱣᱟ ᱟᱵᱚ ᱢᱟᱱᱱᱚᱛᱟᱭ ᱮᱢ ᱟᱠᱟᱫ ᱨᱮᱦᱚᱸ ᱥᱩᱫᱷᱟᱹ ᱨᱟᱡᱽᱡᱚ ᱥᱚᱨᱠᱟᱨ ᱱᱤᱛ ᱨᱮᱦᱚᱸ ᱟᱵᱚ ᱵᱟᱭ ᱢᱮᱫ ᱞᱩᱛᱩᱨᱟᱜ ᱠᱟᱱ ᱛᱟᱵᱚᱱᱟ᱾